ᱥᱟᱱᱟᱢ ᱠᱚᱜᱮ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ ᱮᱢ ᱠᱟᱛᱮ ᱛᱮᱦᱮᱧᱟᱜ ᱛᱷᱩᱛᱤᱧ ᱮᱦᱚᱵᱮᱫ ᱠᱟᱱᱟ᱾ ᱦᱚᱭᱛᱳ ᱱᱤᱛᱚᱜ ᱱᱚᱰᱮ ᱡᱟᱦᱟᱸ ᱪᱤᱛᱟᱹᱨ ᱯᱮ ᱧᱮᱞᱮᱫ ᱠᱟᱱᱟ, ᱚᱱᱟ ᱪᱤᱛᱟᱹᱨ ᱧᱮᱞ ᱠᱟᱛᱮ ᱫᱚᱯᱮ ᱵᱩᱡᱽ ᱧᱟᱢᱮᱫ ᱠᱟᱱ ᱜᱮᱭᱟ ᱡᱮ ᱤᱧ ᱪᱮᱫ ᱤᱧ ᱛᱷᱩᱛᱤ ᱞᱟᱹᱜᱤᱫᱚᱜ ᱠᱟᱱᱟ᱾ ᱟᱫᱚ ᱢᱟ ᱮᱱᱠᱷᱟᱱ ᱚᱱᱟ ᱛᱷᱩᱛᱤ ᱜᱤᱧ ᱮᱦᱚᱵ ᱮᱫ ᱛᱟᱵᱚᱱᱟ᱾ ᱢᱤᱫ ᱫᱤᱱ ᱫᱚ ᱟᱞᱮ ᱜᱤᱫᱽᱨᱟᱹ ᱦᱚᱲ ᱫᱚ ᱛᱟᱞᱟ ᱠᱩᱞᱦᱤ ᱨᱮ ᱜᱩᱴᱤ ᱞᱮ ᱠᱷᱮᱞ ᱠᱟᱱ ᱛᱟᱦᱮᱸᱫ᱾ ᱟᱫᱚ ᱠᱷᱮᱞ ᱠᱷᱮᱞ ᱛᱮᱜᱮ ᱞᱮ ᱢᱟᱛᱟᱣ ᱪᱟᱵᱟ ᱟᱠᱟᱱᱟ᱾ ᱚᱱᱟ ᱚᱠᱛᱚ ᱨᱮ ᱢᱤᱫ ᱦᱚᱲᱮ ᱦᱮᱡ ᱮᱱᱟ᱾ ᱟᱫᱚ ᱛᱟᱞᱟ ᱠᱩᱞᱦᱤ ᱚᱲᱟᱜ ᱟᱞᱮ ᱦᱚᱯᱚᱱ ᱵᱟᱵᱟ ᱛᱮᱠᱚ ᱚᱲᱟᱜ ᱮ ᱵᱚᱞᱚᱭᱮᱱᱟ᱾ ᱟᱫᱚ ᱟᱫᱷᱟ ᱜᱷᱚᱱᱴᱟ ᱯᱚᱨ ᱨᱮ ᱚᱲᱟᱜ ᱠᱷᱚᱱᱮ ᱩᱰᱩᱝ ᱮᱱᱛᱮ, ᱟᱫᱚ ᱛᱟᱞᱟ ᱠᱩᱞᱦᱤ ᱤᱧ ᱦᱚᱯᱚᱱ ᱵᱟᱵᱟ ᱛᱮᱠᱚᱣᱟᱜ ᱵᱷᱤᱛ ᱨᱮ ᱚᱞᱚᱜ ᱮ ᱫᱷᱩᱨᱟᱹᱣ ᱮᱱᱟ᱾ ᱢᱤᱫᱴᱟᱹᱝ ᱦᱩᱰᱤᱧ ᱢᱟᱪᱷᱟ ᱜᱚᱜᱚᱡ ᱡᱷᱚᱞᱟ ᱛᱟᱭ, ᱟᱫᱚ ᱚᱱᱟ ᱠᱷᱚᱱ ᱨᱚᱝ ᱠᱚ ᱛᱩᱞᱤ ᱠᱚᱭ ᱩᱰᱩᱠ ᱠᱮᱫ ᱛᱮ, ᱟᱫᱚ ᱵᱷᱤᱛ ᱨᱮ ᱚᱞᱚᱜ ᱮ ᱮᱛᱚᱦᱚᱵ ᱠᱮᱫᱼᱟ᱾ ᱟᱫᱚ ᱟᱞᱮ ᱜᱤᱫᱽᱨᱟᱹ ᱦᱚᱲ ᱫᱚ ᱜᱩᱴᱤ ᱠᱷᱮᱞ ᱵᱟᱹᱜᱤ ᱠᱟᱛᱮ ᱧᱮᱧᱮᱞ ᱞᱮ ᱫᱷᱩᱨᱟᱹᱣ ᱮᱱᱟ᱾ ᱟᱫᱚ ᱢᱤᱫ ᱜᱷᱟᱹᱲᱤ ᱨᱮᱜᱮ ᱚᱱᱟ ᱚᱞ ᱫᱚᱭ ᱚᱞ ᱠᱮᱫᱟ᱾ ᱟᱫᱚ ᱡᱟᱦᱟᱸᱭ ᱚᱞ ᱠᱮᱫᱟ, ᱚᱱᱟ ᱫᱚ ᱚᱠᱚᱭ ᱦᱚᱸ ᱵᱟᱞᱮ ᱵᱩᱡᱽ ᱫᱟᱲᱮᱭᱟᱫᱟ᱾ ᱟᱫᱚ ᱢᱤᱫ ᱵᱚᱭᱦᱟᱭ ᱞᱟᱹᱭ ᱠᱮᱫ ᱛᱟᱞᱮᱭᱟ, "ᱮᱭᱟ, ᱱᱚᱣᱟ ᱫᱚ ᱪᱮᱫ ᱚᱞ ᱛᱟᱭ? ᱱᱚᱣᱟ ᱫᱚ ᱚ ᱟ ᱠᱷᱚᱱ ᱫᱚ ᱵᱷᱤᱱᱟᱹ ᱜᱮ ᱫᱚ?" ᱟᱫᱚ ᱟᱞᱮᱭᱟᱜ ᱠᱟᱛᱷᱟ ᱟᱸᱡᱚᱢ ᱠᱟᱛᱮ ᱩᱱᱤ ᱦᱚᱲᱮ ᱢᱮᱱ ᱠᱮᱜᱼᱟ, "ᱮ ᱵᱟᱹᱵᱩ, ᱱᱚᱣᱟ ᱫᱚ ᱟᱯᱮᱭᱟᱜ ᱟᱠᱷᱚᱨ ᱫᱚ ᱵᱟᱝ ᱠᱟᱱᱟ, ᱵᱟᱝᱞᱟ ᱟᱠᱷᱚᱨ ᱫᱚ ᱵᱟᱝ ᱠᱟᱱᱟ᱾ ᱱᱚᱣᱟ ᱫᱚ ᱟᱵᱚᱣᱟᱜ ᱥᱟᱱᱛᱟᱲ ᱟᱠᱷᱚᱨ ᱚᱞ ᱪᱤᱠᱤ ᱠᱟᱱᱟ᱾ ᱱᱚᱣᱟ ᱛᱮᱜᱮ ᱦᱟᱯᱮᱱ ᱦᱟᱸᱜ ᱟᱵᱚ ᱚᱞᱚᱜ ᱵᱚᱱ ᱥᱮᱬᱟᱭᱟ ᱟᱨ ᱥᱮᱬᱟ ᱦᱩᱭᱩᱜ ᱛᱟᱵᱚᱱᱟ᱾" ᱟᱞᱮ ᱞᱮ ᱠᱩᱞᱤ ᱠᱮᱫᱮᱭᱟ, "ᱱᱚᱣᱟ ᱫᱚ ᱚᱠᱚᱭᱮ ᱵᱮᱱᱟᱣ ᱟᱠᱟᱫᱟ?" ᱟᱫᱚᱭ ᱢᱮᱛᱟᱫ ᱞᱮᱭᱟ, "ᱱᱚᱣᱟ ᱫᱚ ᱯᱚᱱᱰᱤᱛ ᱨᱟᱹᱜᱷᱩ ᱢᱩᱨᱢᱩᱭ ᱚᱞ ᱛᱮᱭᱟᱨ ᱦᱚᱴᱚ ᱟᱠᱟᱫᱟ᱾" ᱟᱞᱮ ᱜᱤᱫᱽᱨᱟᱹ ᱦᱚᱲ ᱦᱚᱸ ᱦᱟᱹᱱᱤ ᱱᱷᱟᱹᱭ ᱠᱩᱞᱤ ᱞᱮ ᱮᱦᱚᱵ ᱟᱠᱟᱫᱟ, "ᱩᱱᱤ ᱫᱚ ᱚᱠᱟ ᱨᱤᱱᱤᱡ ᱠᱟᱱᱟᱭ?" ᱟᱫᱚᱭ ᱢᱮᱱ ᱠᱮᱜᱼᱟ, "ᱩᱱᱤᱭᱟᱜ ᱚᱲᱟᱜ ᱫᱚ ᱩᱲᱤᱥᱥᱟ ᱫᱤᱥᱚᱢ ᱨᱮ᱾" ᱟᱨ ᱢᱤᱫ ᱵᱚᱭᱦᱟᱭ ᱠᱩᱞᱤ ᱠᱮᱫᱮᱭᱟ, "ᱟᱢ ᱫᱚᱢ ᱚᱠᱚᱭ ᱠᱟᱱᱟ?" ᱟᱫᱚᱭ ᱢᱮᱱ ᱠᱮᱜᱼᱟ, "ᱤᱧ ᱫᱚ ᱩᱱᱤᱭᱤᱡ ᱪᱮᱞᱟ ᱠᱟᱹᱱᱟᱹᱧ᱾" ᱟᱨ ᱢᱤᱫ ᱵᱚᱭᱦᱟᱭ ᱠᱩᱞᱤ ᱜᱚᱫ ᱠᱮᱫᱮᱭᱟ, "ᱟᱢ ᱫᱚ ᱱᱚᱣᱟ ᱚᱞ ᱠᱟᱛᱮ ᱫᱚ ᱪᱮᱫ ᱮᱢ ᱧᱟᱢᱟ?" ᱟᱫᱚᱭ ᱢᱮᱱ ᱠᱮᱜᱼᱟ, "ᱤᱧ ᱫᱚ ᱪᱮᱫ ᱦᱚᱸ ᱵᱟᱹᱧ ᱧᱟᱢᱟ ᱟᱨ ᱵᱟᱹᱧ ᱦᱟᱛᱟᱣᱟ᱾ ᱡᱟᱦᱟᱸᱭ ᱠᱚᱜᱮ ᱢᱤᱫ ᱵᱟᱹᱴᱤ ᱫᱟᱠᱟ ᱠᱚ ᱤᱢᱟᱹᱧᱟ, ᱩᱱᱠᱩᱣᱟᱜ ᱵᱷᱤᱛ ᱨᱮᱜᱮ ᱵᱟᱦᱟ ᱠᱚ, ᱢᱟᱨᱟᱜ ᱠᱚ, ᱥᱤᱢ ᱠᱚ ᱟᱨ ᱥᱮᱛᱟ ᱯᱩᱥᱤ ᱛᱳᱭᱳ ᱠᱚᱦᱚᱸᱧ ᱟᱠᱟᱣ ᱦᱚᱴᱚ ᱠᱟᱠᱚᱣᱟ᱾ ᱟᱫᱚᱭ ᱢᱮᱛᱟᱫ ᱞᱮᱭᱟ, "ᱢᱟ, ᱱᱚᱣᱟ ᱟᱠᱷᱚᱨ ᱫᱚ ᱤᱧ ᱥᱟᱞᱟᱜ ᱛᱮ ᱞᱟᱹᱭ ᱯᱮ᱾" ᱢᱤᱫ ᱫᱷᱟᱣ ᱛᱮ ᱦᱟᱸᱜ ᱢᱤᱫ ᱥᱟᱱᱟᱢ ᱛᱮᱜᱮ ᱵᱚᱱ ᱞᱟᱹᱭᱟ᱾ ᱚ, ᱚᱛ, ᱚᱜ, ᱚᱝ, ᱚᱞ, ᱟ, ᱟᱠ, ᱟᱡ, ᱟᱢ, ᱟᱣ, ᱤ, ᱤᱥ, ᱤᱦ, ᱤᱧ, ᱤᱨ, ᱩ, ᱩᱪ, ᱩᱫ, ᱩᱲ, ᱩᱭ, ᱮ, ᱮᱯ, ᱮᱰ, ᱮᱱ, ᱮᱲ, ᱳ, ᱳᱴ, ᱳᱵ, ᱳᱦ, ᱳᱦ᱾ ᱟᱫᱚ ᱟᱞᱮ ᱦᱚᱸ ᱟᱡ ᱥᱟᱞᱟᱜ ᱛᱮᱞᱮ ᱞᱟᱹᱭ ᱠᱮᱫᱟ᱾ ᱟᱫᱚ ᱢᱤᱫ ᱵᱚᱭᱦᱟᱭ ᱠᱩᱞᱤ ᱠᱮᱫᱮᱭᱟ, "ᱢᱟ ᱟᱨᱦᱚᱸ ᱡᱟᱦᱟᱱᱟᱜ ᱞᱟᱹᱭ ᱟᱞᱮ ᱢᱮ᱾" ᱟᱫᱚᱭ ᱢᱮᱱ ᱠᱮᱜᱼᱟ, "ᱢᱟ ᱛᱟᱦᱞᱮ ᱤᱧ ᱥᱟᱞᱟᱜ ᱛᱮ ᱟᱨᱦᱚᱸ ᱞᱟᱹᱭ ᱦᱩᱭᱩᱜ ᱛᱟᱯᱮᱭᱟ᱾" ᱟᱫᱚ ᱞᱟᱹᱭᱮ ᱮᱦᱚᱵ ᱠᱮᱜᱼᱟ, ᱦᱟᱱᱮ ᱧᱮᱞᱚᱜ ᱠᱟᱱᱟ, ᱵᱩᱨᱩ ᱧᱮᱞᱚᱜ ᱠᱟᱱᱟ, ᱚᱛ ᱠᱷᱚᱱ ᱫᱚ ᱩᱥᱩᱞ ᱜᱮᱭᱟ, ᱦᱮᱸᱫᱮ ᱜᱮ ᱧᱮᱞᱚᱜ ᱠᱟᱱᱟ᱾ ᱟᱫᱚ ᱟᱞᱮ ᱫᱚ ᱟᱹᱰᱤ ᱨᱟᱹᱥᱠᱟᱹ ᱥᱟᱞᱟᱜ ᱛᱮ ᱞᱟᱹᱭ ᱦᱚᱸ ᱟᱹᱰᱤ ᱨᱟᱹᱥᱠᱟᱹ ᱜᱮᱞᱮ ᱵᱩᱡᱷᱟᱹᱣᱮᱫ ᱛᱟᱦᱮᱸᱫ᱾ ᱟᱨ ᱢᱤᱫ ᱵᱚᱭᱦᱟᱭ ᱞᱟᱹᱭ ᱜᱚᱫ ᱠᱮᱜᱼᱟ, "ᱢᱟ ᱟᱨᱦᱚᱸ ᱢᱤᱫᱴᱟᱹᱝ ᱞᱟᱹᱭ ᱟᱞᱮ ᱢᱮ᱾" ᱟᱫᱚ ᱩᱱᱤ ᱫᱚ ᱟᱨᱚ ᱞᱟᱹᱭᱮ ᱮᱦᱚᱵ ᱠᱮᱜᱼᱟ ᱱᱟᱝ, ᱟᱞᱮ ᱚᱲᱟᱜ ᱨᱮ, ᱛᱟᱞᱟ ᱚᱲᱟᱜ ᱨᱮ ᱦᱟᱹᱛᱤ ᱦᱩᱴᱩᱵ ᱞᱮᱠᱟᱱ ᱦᱳᱲᱳ ᱵᱟᱹᱥᱤ, ᱪᱚᱴᱚ ᱪᱩᱫᱩᱵ ᱪᱩᱫᱩᱵ, ᱜᱩᱰᱩ ᱠᱩᱫᱩᱵ ᱠᱩᱫᱩᱵ, ᱯᱩᱥᱤ ᱵᱟᱹᱯᱩᱲᱟᱝ ᱮ ᱵᱚᱛᱚᱨ ᱡᱚᱝ ᱠᱟᱱᱟ᱾ ᱟᱫᱚ ᱢᱤᱫᱴᱟᱹᱝ ᱜᱤᱫᱽᱨᱟᱹᱭ ᱞᱟᱹᱭ ᱜᱚᱫ ᱠᱮᱫᱟ, "ᱮᱭᱟ, ᱪᱚᱞᱚ, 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 ᱛᱩᱯᱩᱱ ᱵᱚᱱ ᱪᱟᱞᱟᱜᱼᱟ, ᱵᱟᱝᱠᱷᱟᱱ ᱤᱥᱠᱩᱞ ᱵᱚᱱ ᱪᱟᱞᱟᱜ ᱵᱚᱱ ᱰᱮᱨᱤ ᱜᱚᱫᱚᱜᱼᱟ᱾" ᱟᱫᱚ ᱟᱞᱮ ᱜᱤᱫᱽᱨᱟᱹ ᱠᱚᱦᱚᱸ ᱡᱮ ᱡᱟᱦᱟᱨ ᱞᱮ ᱫᱟᱹᱲ ᱥᱟᱦᱟᱭᱮᱱᱟ᱾ ᱩᱱᱤ ᱦᱚᱲ ᱫᱚ ᱟᱡᱟᱜ ᱚᱱᱟ ᱚᱞ ᱟᱸᱠᱟᱣ ᱵᱷᱤᱲ ᱨᱮᱜᱮᱭ ᱛᱟᱦᱮᱸᱭᱮᱱᱟ᱾ ᱟᱫᱚ ᱛᱤᱱ ᱫᱤᱱ ᱪᱚ ᱟᱞᱮ ᱟᱛᱳ ᱨᱮ ᱛᱟᱦᱮᱸ ᱠᱟᱛᱮ ᱚᱱᱟ ᱵᱷᱤᱛ ᱠᱚᱨᱮ ᱟᱹᱰᱤ ᱱᱟᱯᱟᱭ ᱱᱟᱯᱟᱭ ᱪᱤᱛᱟᱹᱨ, ᱢᱟᱨᱟᱜ ᱠᱚ, ᱥᱤᱢ ᱥᱟᱺᱰᱤ ᱠᱚ, ᱥᱮᱛᱟ ᱯᱩᱥᱤ ᱛᱳᱭᱳ ᱟᱨ ᱵᱟᱦᱟ ᱠᱚ ᱟᱸᱠᱟᱣ ᱦᱚᱴᱚ ᱠᱟᱛᱮ ᱚᱠᱟ ᱥᱮᱫ ᱪᱚᱭ ᱪᱟᱞᱟᱣ ᱤᱫᱤᱭᱮᱱᱟ᱾ ᱟᱫᱚ ᱟᱞᱮ ᱢᱤᱫᱴᱟᱹᱝ ᱜᱤᱫᱽᱨᱟᱹ ᱦᱚᱲ ᱫᱚ ᱟᱫᱚ ᱠᱷᱮᱞ ᱠᱷᱮᱞ ᱛᱮᱦᱚᱸ ᱚᱱᱮ ᱡᱮ ᱦᱟᱱᱮ ᱦᱟᱸᱜ ᱮ ᱞᱟᱹᱭ ᱦᱚᱴᱚ ᱟᱠᱟᱫ ᱞᱮᱭᱟ, ᱚᱱᱟ ᱵᱩᱞᱤ ᱜᱮ ᱟᱹᱰᱤ ᱫᱤᱱ ᱞᱮ ᱞᱟᱹᱭ ᱵᱟᱲᱟ ᱠᱮᱫᱟ᱾ ᱦᱟᱱᱮ ᱧᱮᱞᱚᱜ ᱠᱟᱱᱟ, ᱵᱩᱨᱩ ᱧᱮᱞᱚᱜ ᱠᱟᱱᱟ, ᱚᱛ ᱠᱷᱚᱱ ᱫᱚ ᱩᱥᱩᱞ ᱜᱮᱭᱟ, ᱦᱮᱸᱫᱮ ᱜᱮ ᱧᱮᱞᱚᱜ ᱠᱟᱱᱟ᱾ ᱪᱚᱴᱚ ᱪᱩᱫᱩᱵ ᱪᱩᱫᱩᱵ, ᱜᱚᱲᱚ ᱠᱩᱫᱩᱵ ᱠᱩᱫᱩᱵ, ᱯᱩᱥᱤ ᱵᱟᱹᱵᱩᱲᱟᱝ ᱮ ᱵᱚᱛᱚᱨ ᱡᱚᱝ ᱠᱟᱱᱟ᱾ ᱟᱫᱚ ᱤᱧ ᱦᱚᱸ ᱟᱫᱚ ᱚᱞᱚᱜ ᱨᱮᱜᱤᱧ ᱵᱟᱭ ᱮᱱᱟ᱾ ᱪᱮᱛᱟᱱ ᱫᱷᱟᱯ ᱠᱚᱥᱮᱫ ᱤᱧ ᱨᱟᱠᱟᱵ ᱪᱟᱞᱟᱣ ᱮᱱᱟ᱾ ᱟᱞᱮ ᱛᱟᱞᱟ ᱠᱩᱞᱦᱤ ᱚᱲᱟᱜ ᱨᱮ ᱤᱧ ᱦᱚᱯᱚᱱ ᱵᱟᱵᱟ ᱛᱟᱠᱚ ᱚᱲᱟᱜ ᱨᱮ ᱵᱟᱨᱭᱟ ᱯᱩᱛᱷᱤ ᱮᱢ ᱦᱚᱴᱚ ᱠᱟᱫᱟ᱾ ᱚᱱᱟ ᱫᱚ ᱠᱷᱮᱨᱣᱟᱲ ᱵᱤᱨ ᱟᱨ ᱫᱟᱲᱮ ᱜᱮ ᱫᱷᱚᱱ᱾ ᱤᱧ ᱫᱚ ᱚᱱᱟ ᱯᱩᱛᱷᱤ ᱫᱚ ᱦᱟᱭ ᱥᱠᱩᱞ ᱨᱮ ᱯᱟᱲᱦᱟᱣ ᱚᱠᱛᱚ ᱨᱮᱜᱮᱧ ᱯᱟᱲᱦᱟᱣ ᱞᱮᱫ ᱛᱟᱦᱮᱸᱫ᱾ ᱟᱸᱡᱚᱢ ᱟᱠᱟᱫᱟᱹᱧ, ᱟᱞᱮ ᱟᱛᱳ ᱥᱮ ᱯᱟᱹᱱᱤᱪᱩᱯᱠᱤ ᱟᱛᱳ ᱨᱮᱱ ᱤᱧ ᱵᱟᱵᱟ ᱛᱮᱠᱚ ᱨᱮᱱ ᱡᱩᱣᱟᱹᱨᱤ ᱠᱚᱲᱟ ᱠᱚ ᱯᱚᱱᱰᱤᱛ ᱨᱚᱜᱷᱩᱱᱟᱛᱷ ᱢᱩᱨᱢᱩᱣᱟᱜ ᱵᱤᱫᱩ ᱪᱟᱸᱫᱟᱱ ᱰᱨᱟᱢᱟ ᱯᱩᱛᱷᱤ ᱫᱚ ᱡᱟᱛᱨᱟ ᱠᱟᱛᱮ ᱟᱲᱮᱯᱟᱥᱮ ᱟᱛᱳ ᱠᱚᱨᱮ ᱠᱚ ᱩᱫᱩᱜ ᱥᱚᱫᱚᱨ ᱞᱮᱫ ᱛᱟᱦᱮᱸᱫ᱾ ᱚᱱᱟ ᱯᱩᱛᱷᱤ ᱨᱮᱱᱟᱜ ᱢᱤᱫ ᱥᱮᱨᱮᱧ ᱫᱩᱧ ᱩᱭᱦᱟᱹᱨ ᱟᱠᱟᱫ ᱜᱮᱭᱟ᱾ ᱚᱱᱟ ᱫᱚ ᱡᱟᱹᱱᱤᱡ ᱤᱧ ᱦᱚᱸ ᱟᱸᱡᱚᱢ ᱟᱸᱡᱚᱢ ᱛᱮᱜᱤᱧ ᱥᱮᱬᱟ ᱟᱠᱟᱫᱟ᱾ ᱡᱟᱹᱱᱤᱡ ᱵᱤᱫᱩ ᱠᱚᱝᱠᱟ ᱜᱮᱭ ᱥᱮᱨᱮᱧ ᱞᱮᱫᱟ᱾ ᱠᱚᱪᱟ ᱠᱚᱭᱮᱴ ᱢᱟᱹᱞᱤ ᱵᱟᱦᱟ, ᱦᱟᱭ ᱨᱮ ᱵᱟᱦᱟ, ᱫᱟᱱᱟᱝ ᱨᱮᱜᱮᱢ ᱵᱟᱦᱟᱭᱮᱱ᱾ ᱦᱟᱭ ᱨᱮ ᱵᱟᱦᱟ, ᱫᱟᱱᱟᱝ ᱨᱮᱜᱮᱢ ᱛᱟᱦᱮᱸᱭᱮᱱ᱾ ᱵᱟᱦᱟᱭᱤᱡ ᱫᱚᱭ ᱵᱟᱦᱟᱭ ᱨᱮ, ᱵᱟᱰᱟᱭ ᱨᱮ ᱥᱮ ᱵᱟᱦᱟ ᱫᱚᱭ ᱥᱤᱫᱟ᱾ ᱦᱟᱭ ᱨᱮ ᱵᱟᱦᱟ, ᱫᱟᱱᱟᱝ ᱨᱮᱜᱮᱢ ᱜᱚᱥᱚᱭᱮᱱ᱾ ᱦᱟᱭ ᱨᱮ ᱵᱟᱦᱟ, ᱫᱟᱱᱟᱝ ᱨᱮᱜᱮᱢ ᱜᱚᱥᱚᱭᱮᱱ᱾ ᱯᱚᱱᱰᱤᱛ ᱨᱚᱜᱷᱩᱱᱟᱛᱷ ᱢᱩᱨᱢᱩ ᱫᱚ ᱢᱚᱭᱩᱨᱵᱷᱚᱸᱡᱽ ᱡᱮᱞᱟ ᱨᱮᱱᱟᱜ ᱰᱟᱦᱟᱨᱰᱤ ᱟᱛᱳ ᱨᱮ 5 ᱢᱮ 1905 ᱥᱟᱞ ᱨᱮ ᱵᱟᱹᱭᱥᱟᱹᱠᱷ ᱵᱚᱸᱜᱟ ᱨᱮ ᱡᱟᱱᱟᱢ ᱞᱮᱱᱟᱭ᱾ ᱟᱯᱟᱛ ᱧᱩᱛᱩᱢ ᱫᱚ ᱱᱚᱱᱫᱚᱞᱟᱞ ᱢᱩᱨᱢᱩ᱾ ᱩᱱᱤ ᱫᱚ ᱟᱛᱳ ᱠᱚᱨᱮ ᱫᱚ ᱥᱤᱫᱚ ᱥᱤᱫᱚ ᱜᱮᱠᱚ ᱦᱚᱦᱚᱣᱟᱭ ᱛᱟᱦᱮᱸᱫ ᱟᱨ ᱟᱭᱳ ᱧᱩᱛᱩᱢ ᱫᱚ ᱥᱚᱞᱢᱟ, ᱟᱛᱳ ᱨᱮᱫᱚ ᱥᱩᱢᱤ ᱢᱮᱱᱛᱮ ᱠᱚ ᱦᱚᱦᱚᱣᱟᱭ ᱛᱟᱦᱮᱸᱫ᱾ ᱢᱩᱨᱢᱩ ᱜᱚᱢᱠᱮ ᱛᱮᱠᱚ ᱫᱚ ᱵᱟᱨᱭᱟ ᱵᱚᱭᱦᱟ, ᱵᱟᱨᱭᱟ ᱢᱤᱥᱨᱟ ᱠᱤᱱ ᱛᱟᱦᱮᱸ ᱠᱟᱱᱟ᱾ ᱡᱚᱛᱚ ᱠᱚᱛᱮ ᱯᱩᱱ ᱵᱚᱭᱦᱟ ᱠᱚ ᱛᱟᱦᱮᱸ ᱠᱟᱱᱟ᱾ ᱟᱡ ᱫᱚ ᱛᱮᱥᱟᱨᱤᱡ ᱮ ᱛᱟᱦᱮᱸ ᱠᱟᱱᱟ᱾ ᱯᱚᱱᱰᱤᱛ ᱨᱚᱜᱷᱩᱱᱟᱛᱷ ᱢᱩᱨᱢᱩ ᱫᱚ ᱜᱤᱫᱽᱨᱟᱹ ᱚᱠᱛᱚ ᱨᱮ ᱟᱡ ᱜᱚᱲᱚᱢ ᱦᱟᱲᱟᱢᱟᱜ ᱪᱩᱱᱩ ᱜᱮᱠᱚ ᱧᱩᱛᱩᱢ ᱞᱮᱫᱮ ᱛᱟᱦᱮᱸᱫ᱾ ᱢᱮᱱᱠᱷᱟᱱ ᱜᱤᱫᱽᱨᱟᱹ ᱚᱠᱛᱚ ᱨᱮ ᱟᱹᱰᱤ ᱛᱮᱫ ᱜᱮ ᱨᱩᱣᱟᱹ ᱦᱟᱹᱥᱩ ᱦᱚᱛᱮᱡ ᱛᱮ ᱚᱠᱚᱭ ᱨᱟᱹᱜᱷᱩ ᱧᱩᱛᱩᱢᱟᱱ ᱦᱚᱲ ᱜᱮ ᱢᱤᱫᱴᱟᱝ ᱚᱡᱷᱟ ᱪᱮᱛᱟᱭ ᱚᱝ ᱞᱮᱫᱮ ᱛᱟᱦᱮᱸᱫ᱾ ᱟᱫᱚ ᱚᱱᱟ ᱠᱷᱚᱱ ᱜᱮ ᱟᱨᱦᱚᱸ ᱠᱚ ᱞᱟᱹᱭᱟ ᱪᱮᱛᱟ ᱵᱟᱝᱢᱟ ᱩᱱᱤ ᱫᱚ ᱟᱫᱚ ᱨᱚᱜᱷᱩᱱᱟᱛᱷ ᱢᱩᱨᱢᱩ ᱜᱮᱠᱚ ᱧᱩᱛᱩᱢ ᱠᱮᱫᱮᱭᱟ᱾ ᱟᱫᱚ ᱯᱚᱱᱰᱤᱛ ᱨᱚᱜᱷᱩᱱᱟᱛᱷ ᱢᱩᱨᱢᱩ ᱫᱚ ᱟᱫᱚ ᱟᱵᱚ ᱥᱟᱱᱛᱟᱲ ᱥᱟᱶᱛᱟ ᱞᱟᱹᱜᱤᱫ ᱛᱮ ᱟᱹᱰᱤ ᱟᱭᱢᱟ ᱞᱮᱠᱟᱱ ᱯᱩᱛᱷᱤ ᱠᱚᱭ ᱚᱞ ᱦᱚᱴᱚ ᱠᱟᱫᱟ, ᱡᱮᱢᱚᱱ ᱦᱤᱛᱟᱹᱞ, ᱨᱚᱱᱚᱲ, ᱟᱨᱦᱚᱸ ᱟᱹᱰᱤ ᱠᱤᱪᱷᱩ ᱠᱤᱪᱷᱩ ᱜᱮ ᱚᱞ ᱠᱟᱫᱟᱭ᱾ ᱟᱹᱰᱤ ᱟᱭᱢᱟ ᱯᱩᱛᱷᱤ ᱠᱚᱜᱮ ᱟᱵᱚᱣᱟᱜ ᱥᱟᱶᱛᱟ ᱥᱩᱥᱟᱹᱨ ᱞᱮᱠᱟᱛᱮ᱾ ᱟᱨ ᱚᱞ ᱪᱤᱠᱤ ᱟᱠᱷᱚᱨ ᱦᱚᱸ ᱟᱡᱟᱜ ᱟᱵᱚ ᱞᱟᱹᱜᱤᱫ ᱛᱮ ᱟᱹᱰᱤ ᱢᱟᱨᱟᱝ ᱫᱟᱢᱟᱱᱟᱜ ᱜᱚᱱᱚᱝ ᱟᱱᱟᱜ ᱮ ᱮᱢ ᱦᱚᱴᱚ ᱟᱠᱟᱫ ᱵᱚᱱᱟ᱾ ᱚᱞ ᱫᱚ ᱚᱱᱟ ᱡᱟᱦᱟᱸᱛᱮ ᱟᱵᱚ ᱢᱟᱱᱮ ᱚᱞᱚᱜ ᱥᱮᱬᱟ ᱠᱟᱛᱮ ᱟᱵᱚᱣᱟᱜ ᱡᱟᱹᱛ ᱫᱷᱚᱨᱚᱢ ᱟᱹᱨᱤᱪᱟᱹᱞᱤ ᱥᱟᱱᱟᱢᱟᱜ ᱵᱚᱱ ᱵᱟᱧᱪᱟᱣ ᱫᱚᱦᱚ ᱫᱟᱲᱮᱭᱟᱜᱼᱟ᱾ ᱢᱟ ᱮᱱᱠᱷᱟᱱ ᱛᱮᱦᱮᱧ ᱫᱚ ᱟᱡᱟᱜ ᱟᱛᱛᱟᱨᱮ ᱥᱟᱱᱛᱤ ᱮᱢ ᱠᱟᱛᱮ ᱜᱮ ᱛᱮᱦᱮᱧ ᱫᱚ ᱱᱚᱰᱮ ᱜᱮ ᱤᱧᱟᱹᱜ ᱛᱷᱩᱛᱤ ᱫᱩᱧ ᱢᱩᱪᱟᱹᱫ ᱮᱫ ᱛᱟᱵᱚᱱᱟ᱾ ᱢᱟ ᱮᱱᱠᱷᱟᱱ ᱡᱚᱦᱟᱨ᱾